ᱳᱠᱮ, ᱴᱷᱤᱠ ᱜᱮᱭᱟ᱾ ᱪᱚᱞᱚ, ᱱᱩᱠᱩ ᱯᱮ ᱧᱮᱞᱮᱫ ᱠᱚᱣᱟ, ᱱᱤᱛᱚᱜ ᱫᱚ ᱟᱞᱮ ᱫᱚ ᱥᱟᱨᱟᱥᱚᱛᱤ ᱠᱷᱟᱱᱟᱜ ᱛᱮ ᱱᱤᱛᱚᱜ ᱫᱚᱞᱮ ᱟᱹᱭᱩᱵ ᱞᱮ ᱫᱟᱬᱟᱱ ᱠᱟᱱᱟ ᱱᱚᱜᱼᱚ ᱱᱚᱝᱠᱟ᱾ ᱱᱚᱜᱼᱚ ᱱᱚᱝᱠᱟ ᱱᱩᱠᱩ ᱦᱚᱸ ᱢᱮᱱᱟᱜ ᱠᱚᱣᱟ ᱱᱚᱛᱮ, ᱧᱮᱞᱚᱜ ᱠᱚᱯᱮ, ᱱᱩᱭ ᱜᱟᱝᱜᱟᱨᱟᱢ ᱠᱟᱱᱟᱭ᱾ ᱟᱨ ᱱᱚᱣᱟ ᱱᱤᱛᱚᱜ ᱫᱚ ᱮᱠᱫᱚᱢ ᱠᱟᱛᱷᱟ ᱞᱮ ᱞᱟᱹᱯᱟᱹᱭ ᱠᱮᱫᱟᱞᱮ ᱵᱚᱞᱮ ᱥᱟᱨᱟᱥᱚᱛᱤ ᱦᱩᱭᱩᱜᱼᱟ ᱥᱮ ᱵᱟᱝ ᱦᱩᱭᱩᱜᱼᱟ, ᱚᱱᱟ ᱠᱷᱟᱱᱟᱜ ᱛᱮ ᱱᱤᱛᱚᱜ ᱫᱚ ᱢᱟᱹᱡᱷᱤ ᱦᱟᱲᱟᱢ ᱴᱷᱮᱱ ᱞᱮ ᱪᱟᱞᱟᱜ ᱠᱟᱱᱟ᱾ ᱴᱷᱤᱠ, ᱱᱚᱣᱟ ᱧᱤᱫᱟᱹ ᱱᱤᱛᱚᱜ ᱛᱤᱱᱟᱹᱜ ᱵᱟᱡᱟᱜ ᱠᱟᱱᱟ ᱱᱤᱛᱚᱜ ᱭᱟ? 12᱾ 12 ᱵᱟᱡᱟᱜ ᱠᱟᱱᱟ᱾ ᱟᱨ ᱱᱤᱛᱚᱜ ᱧᱤᱫᱟᱹ ᱥᱚᱢᱚᱭ ᱠᱟᱱᱟ, ᱦᱟᱱᱮ ᱩᱱᱠᱤᱱ ᱵᱟᱨᱭᱟ ᱠᱤᱱ ᱞᱟᱦᱟᱣ ᱠᱟᱱᱟ, ᱟᱨ ᱱᱚᱛᱮ ᱛᱟᱭᱚᱢ ᱨᱮ ᱱᱩᱠᱩ ᱱᱚᱛᱮ ᱢᱮᱱᱟᱜ ᱠᱚᱣᱟ᱾ ᱴᱷᱤᱠ, ᱱᱩᱠᱩ ᱧᱮᱞ ᱠᱚᱯᱮ᱾ ᱟᱨ ᱱᱚᱣᱟ ᱫᱤᱱ ᱫᱚ ᱵᱟᱝ ᱠᱟᱱᱟ, ᱧᱤᱫᱟᱹ ᱠᱟᱱᱟ, ᱧᱤᱫᱟᱹ᱾ ᱱᱚᱜᱼᱚᱭ ᱵᱚᱞ ᱴᱟᱸᱜᱟᱣ ᱠᱟᱱᱟ, ᱱᱚᱜᱼᱚ ᱱᱚᱝᱠᱟ ᱛᱮ ᱱᱚᱣᱟ ᱟᱹᱛᱩ ᱠᱟᱱᱟ, ᱴᱷᱤᱠ ᱜᱮᱭᱟ ᱛᱷᱚᱨ? ᱟᱨ ᱱᱚᱣᱟ ᱵᱷᱤᱰᱤᱭᱳ ᱜᱮ ᱯᱨᱩᱯᱷ ᱛᱟᱦᱮᱱ ᱠᱟᱱᱟ᱾ ᱟᱨ ᱱᱤᱭᱟᱹ ᱞᱟᱹᱜᱤᱫ ᱛᱮᱞᱮ ᱪᱟᱞᱟᱜ ᱠᱟᱱᱟ ᱢᱟᱹᱡᱷᱤ ᱦᱟᱲᱟᱢ ᱴᱷᱮᱱ ᱫᱚ᱾ ᱟᱨ ᱱᱚᱣᱟ ᱤᱭᱟᱹ ᱛᱮᱞᱮ ᱪᱟᱞᱟᱜ ᱠᱟᱱᱟ ᱡᱮ ᱵᱚᱞᱮ ᱟᱵᱚᱣᱟᱜ ᱥᱮᱨᱣᱟ ᱞᱮᱠᱟᱛᱮ ᱥᱚᱨᱚᱥᱚᱛᱤ ᱯᱩᱡᱟᱹ ᱵᱟᱹᱱᱩᱜᱼᱟ, ᱱᱚᱣᱟ ᱠᱟᱛᱷᱟ ᱜᱮ ᱢᱮᱱ ᱦᱩᱭ ᱠᱟᱱᱟ᱾ ᱟᱫᱚ ᱠᱚ ᱢᱮᱱᱫᱟ, ᱟᱹᱞᱤᱧ ᱯᱮ ᱢᱟᱱᱟᱭᱮᱫ ᱞᱮᱭᱟ, ᱟᱞᱮ ᱯᱮ ᱢᱟᱱᱟᱭᱮᱫ ᱞᱮᱭᱟ, ᱴᱷᱤᱠ᱾ ᱱᱩᱠᱩ ᱫᱚ ᱢᱟᱱᱟ ᱫᱚ ᱵᱟᱞᱮ ᱢᱟᱱᱟ ᱠᱟᱜ ᱠᱚᱣᱟ, ᱢᱮᱱᱠᱷᱟᱱ ᱱᱩᱠᱩ ᱫᱚ ᱢᱟᱱᱟ ᱠᱚ ᱵᱩᱡᱷᱟᱹᱣ ᱮᱫᱟ, ᱴᱷᱤᱠ᱾ ᱦᱮᱸ᱾ ᱟᱫᱚ ᱚᱱᱟ ᱠᱚ ᱵᱟᱲᱟᱭ ᱞᱟᱹᱜᱤᱫ ᱞᱮ ᱪᱟᱞᱟᱜ ᱠᱟᱱᱟ ᱢᱟᱹᱡᱷᱤ ᱦᱟᱲᱟᱢ ᱴᱷᱮᱱ᱾ ᱢᱟᱹᱡᱷᱤ ᱦᱟᱲᱟᱢ ᱴᱷᱮᱱ᱾ ᱢᱟ ᱮᱱᱠᱷᱟᱱ ᱱᱚᱣᱟ ᱵᱷᱤᱰᱤᱭᱳ ᱨᱮ ᱵᱮᱱᱟᱣ ᱜᱮ ᱛᱟᱦᱮᱱ ᱯᱮ, ᱟᱯᱮ ᱞᱟᱦᱟᱛᱮᱧ ᱩᱫᱩᱜ ᱯᱮᱭᱟ, ᱴᱷᱤᱠ ᱜᱮᱭᱟ? ᱱᱚᱜᱼᱚ ᱱᱚᱝᱠᱟ ᱧᱩᱛ ᱢᱮᱱᱟᱜᱼᱟ᱾ 12 ᱵᱟᱡᱟᱜ ᱠᱟᱱᱟ᱾ ᱟᱞᱮ ᱥᱮᱫ ᱵᱚᱱ ᱪᱟᱞᱟᱜᱼᱟ ᱱᱤᱛᱚᱜ᱾ ᱟᱫᱚ ᱠᱚᱱᱯᱷᱟᱨᱢ ᱛᱚ ᱦᱩᱭᱱᱟ ᱟᱯᱮᱭᱟᱜ? ᱦᱮᱸ, ᱠᱚᱱᱯᱷᱟᱨᱢ ᱦᱩᱭᱱᱟ᱾ ᱪᱚᱞᱚ, ᱴᱷᱤᱠ ᱜᱮᱭᱟ᱾ ᱡᱮ ᱯᱟᱨᱟᱱᱤᱠ ᱱᱟᱭᱠᱮ ᱚᱱᱩᱢᱚᱛᱤ ᱠᱤᱱ ᱮᱢᱚᱜ ᱠᱟᱱᱟ, ᱮᱢ ᱫᱟᱲᱮᱭᱟᱜᱼᱟ᱾ ᱥᱮ ᱪᱮᱫ? ᱦᱮᱸ, ᱦᱮᱸ᱾ ᱟᱫᱚ ᱱᱤᱛᱚᱜ ᱢᱤᱫᱴᱮᱡ ᱵᱚᱞᱮ ᱠᱚᱱᱯᱷᱟᱨᱢ ᱱᱤᱭᱟᱹ ᱠᱤᱱ ᱞᱟᱹᱭ ᱠᱮᱫᱟ, ᱵᱚᱞᱮ ᱧᱮᱞ ᱛᱮᱜᱮ ᱵᱚᱱ ᱟᱹᱜᱩᱭᱮᱫ ᱠᱚᱣᱟ, ᱥᱮ ᱵᱟᱝ? ᱞᱮᱠᱤᱱ ᱟᱵᱚᱣᱟᱜ ᱟᱹᱨᱤᱪᱟᱹᱞᱤ ᱞᱮᱠᱟ ᱫᱚ ᱵᱟᱹᱱᱩᱜ ᱛᱟᱵᱚᱱᱟ᱾ ᱱᱤᱭᱟᱹ ᱠᱟᱛᱷᱟ ᱱᱩᱭ ᱦᱚᱸᱭ ᱢᱮᱱ ᱠᱮᱫᱟ, ᱦᱟᱹᱱᱤ ᱦᱚᱸᱭ ᱢᱮᱱ ᱠᱮᱫᱟ, ᱵᱟᱱᱟ ᱦᱚᱲ ᱢᱮᱱ ᱠᱮᱫᱟ ᱛᱚ᱾ ᱦᱮᱸ, ᱟᱹᱨᱤᱪᱟᱹᱞᱤ ᱫᱚ ᱟᱵᱚ ᱫᱚ ᱵᱟᱹᱱᱩᱜ ᱫᱚ, ᱞᱮᱠᱤᱱ ᱧᱮᱞ ᱧᱮᱞ ᱛᱮᱜᱮ ᱟᱵᱚ ᱵᱚᱱ ᱠᱟᱹᱢᱤ ᱠᱟᱫᱟ ᱥᱮᱫᱟᱭ ᱠᱷᱚᱱ᱾ ᱴᱷᱤᱠ, ᱴᱷᱤᱠ, ᱴᱷᱤᱠ᱾ ᱟᱫᱚ ᱱᱤᱭᱟᱹ ᱠᱟᱛᱷᱟᱧ ᱢᱮᱱᱫᱟ, ᱦᱮᱸ᱾ ᱡᱮᱭᱥᱮ ᱚᱱᱟ ᱠᱚ ᱚᱸᱰᱮ ᱠᱚ ᱵᱟᱹᱭᱴᱷᱟᱹᱠ ᱠᱟᱱ ᱛᱟᱦᱮᱸᱜᱼᱟ᱾ ᱛᱚ ᱱᱚᱝᱠᱟ ᱠᱚ ᱧᱮᱞ ᱧᱮᱞ ᱛᱮ ᱚᱸᱰᱮ ᱥᱠᱩᱞ ᱠᱚ ᱵᱟᱹᱭᱴᱷᱟᱹᱠ ᱮᱱᱟ, ᱚᱱᱟ ᱫᱚ ᱥᱠᱩᱞ ᱠᱟᱱ ᱜᱮᱭᱟ᱾ ᱴᱤᱭᱩᱥᱚᱱ ᱯᱟᱲᱦᱟᱜ ᱚᱱᱟ ᱦᱚᱸ ᱥᱠᱩᱞ ᱠᱟᱱ ᱜᱮᱭᱟ᱾ ᱥᱮ ᱵᱟᱝ ᱠᱟᱱᱟ ᱚᱱᱟ ᱫᱚ? ᱥᱠᱩᱞ ᱢᱟ ᱜᱚᱴᱟ ᱠᱟᱱ᱾ ᱛᱚᱵᱮ? ᱥᱠᱩᱞ ᱢᱟ ᱚᱱᱟ ᱢᱤᱥᱚᱱ ᱦᱚᱸ ᱥᱠᱩᱞ ᱠᱟᱱ ᱜᱮᱭᱟ᱾ ᱢᱤᱥᱚᱱ ᱫᱚ ᱚᱱᱟ ᱤᱭᱟᱹ ᱠᱟᱱᱟ ᱛᱚ ᱨᱮᱭᱟᱜ ᱚᱱᱟ ᱫᱚ᱾ ᱚᱱᱟ ᱫᱚ ᱥᱠᱩᱞ ᱫᱚ ᱵᱚᱱ ᱢᱮᱛᱟᱜᱼᱟ᱾ ᱡᱤᱥᱩ ᱢᱟᱨᱟᱝ᱾ ᱦᱮᱸ, ᱡᱤᱥᱩ ᱢᱟᱨᱟᱝ ᱠᱟᱱᱟ ᱛᱚ ᱩᱱᱤ ᱫᱚ᱾ ᱟᱪᱪᱷᱟ, ᱴᱷᱤᱠ ᱜᱮᱭᱟ᱾ ᱦᱮᱸ᱾ ᱡᱤᱥᱩ ᱢᱟᱨᱟᱝ ᱵᱚᱸᱜᱟ ᱠᱚ ᱡᱚᱢᱮᱫ ᱩᱱᱠᱩ? ᱵᱟᱠᱚ ᱡᱚᱢᱮᱫ ᱠᱚᱣᱟ᱾ ᱛᱚᱵᱮ? ᱚᱱᱟ ᱫᱚ ᱤᱭᱟᱹ ᱠᱟᱱᱟ, ᱢᱤᱥᱚᱱ ᱠᱚ ᱢᱮᱛᱟᱜᱼᱟ, ᱢᱤᱥᱚᱱ᱾ ᱵᱩᱡᱷᱟᱹᱣ, ᱩᱱᱤ ᱠᱩᱴᱟᱹᱢ ᱵᱟᱲᱟ ᱠᱟᱱᱟ ᱩᱱᱠᱩ ᱫᱚ᱾ ᱢᱤᱥᱚᱱ ᱫᱚ ᱵᱚᱞᱮ ᱢᱤᱫᱴᱮᱡ ᱨᱚᱲ ᱢᱤᱥᱚᱱ ᱦᱩᱭᱱᱟ, ᱵᱟᱠᱷᱟᱡ ᱫᱚ ᱡᱟᱦᱟᱱᱟᱜ, ᱡᱟᱦᱟᱸ ᱥᱚᱝᱥᱛᱷᱟ ᱪᱟᱞᱟᱜ ᱠᱟᱱᱟ, ᱚᱱᱟᱜᱮ ᱢᱤᱥᱚᱱ ᱫᱚᱠᱚ ᱢᱮᱛᱟᱜᱼᱟ᱾ ᱪᱚᱞᱚ᱾ ᱦᱮᱸ ᱢᱟ, ᱪᱚᱞᱚ ᱵᱚᱱ, ᱫᱮᱞᱟ ᱵᱚᱱ ᱛᱚᱵᱮ᱾ ᱴᱷᱤᱠ ᱜᱤᱧ ᱢᱮᱱᱮᱫ ᱠᱟᱱ ᱛᱟᱦᱮᱸᱫ, 250 ᱫᱩᱱᱤ 500 ᱵᱟᱧᱪᱟᱜ ᱠᱟᱱ ᱛᱟᱵᱚᱱᱟ᱾ ᱪᱚᱞᱚ, ᱟᱫᱚ 500 ᱵᱟᱪᱞᱟᱜ ᱠᱟᱱ ᱜᱮ, ᱢᱮᱱᱠᱷᱟᱱ ᱤᱧ ᱢᱟ ᱵᱟᱹᱧ ᱮᱢᱚᱜ ᱠᱟᱱ ᱜᱮᱭᱟ ᱚᱸᱰᱮ ᱢᱟ᱾ ᱤᱧ ᱵᱟᱹᱧ ᱮᱢᱚᱜ ᱠᱟᱱ, ᱵᱟᱹᱧ ᱢᱮᱱ ᱠᱮᱫ᱾ ᱟᱪᱪᱷᱟ, ᱴᱷᱤᱠ ᱜᱮᱭᱟ᱾ ᱵᱟᱯᱮ ᱮᱢᱚᱜ ᱠᱷᱟᱱ ᱟᱨᱚ ᱵᱟᱪᱞᱟᱜ᱾ ᱟᱪᱪᱷᱟ, ᱴᱷᱤᱠ ᱜᱮᱭᱟ᱾ ᱫᱤᱱ ᱠᱟᱞᱚᱢ ᱮᱢ ᱞᱮᱱᱟ ᱥᱮ ᱵᱟᱝ? ᱤᱧ ᱵᱟᱹᱧ ᱮᱢᱚᱜ ᱠᱟᱱᱟ 5 ᱥᱟᱞ ᱠᱷᱚᱱ᱾ ᱱᱚᱛᱮ ᱥᱩᱨᱩ ᱠᱷᱚᱱ ᱮᱢ ᱠᱟᱱᱟ ᱥᱮ ᱵᱟᱝ? ᱞᱟᱹᱭ ᱢᱮ᱾ ᱦᱮᱸ? ᱥᱩᱨᱩ ᱠᱷᱚᱱ ᱤᱧ ᱫᱟᱫᱟ ᱮᱢᱚᱜ ᱠᱟᱱ ᱛᱟᱦᱮᱸᱫ᱾ ᱵᱟᱝ, ᱟᱢ ᱫᱟᱫᱟ ᱫᱚ ᱵᱟᱝ, ᱟᱢ ᱮᱢ ᱠᱟᱱᱟ᱾ ᱱᱚᱛᱮ ᱧᱮᱞ ᱢᱮ, ᱟᱡ ᱛᱮᱜᱮ ᱯᱚᱭᱥᱟ ᱮᱢ ᱠᱟᱱᱟ ᱯᱳᱭᱞᱳ ᱢᱤᱫ ᱫᱷᱟᱣ᱾ ᱟᱡ ᱜᱮ ᱮᱦᱚᱵ ᱠᱟᱫᱟ᱾ ᱟᱡ ᱦᱚᱸ ᱛᱟᱦᱮᱸ ᱠᱟᱱᱟ, ᱟᱡ ᱜᱮ ᱤᱧ ᱫᱚ ᱵᱟᱹᱧ ᱮᱦᱚᱵ ᱠᱟᱫᱟ ᱭᱟ᱾ ᱟᱡ ᱜᱮ ᱯᱩᱡᱟᱹ ᱱᱩᱠᱩ ᱠᱚ ᱮᱦᱚᱵ ᱠᱟᱫᱟ᱾ ᱤᱧ ᱫᱚ ᱵᱞᱚᱠ ᱨᱤᱧ ᱪᱟᱞᱟᱣ ᱠᱟᱱᱟ᱾ ᱱᱤᱛ ᱦᱚᱸ ᱵᱞᱚᱠ, ᱱᱤᱛ ᱦᱚᱸᱧ ᱦᱮᱡ ᱠᱟᱱᱟ᱾ ᱚᱠᱚᱭ ᱛᱟᱦᱞᱮ? ᱟᱡ ᱜᱮ ᱛᱟᱦᱮᱸ ᱠᱟᱱᱟ ᱯᱩᱡᱟᱹ᱾ ᱱᱤᱛ ᱵᱞᱚᱠ ᱨᱮ ᱱᱤᱛ ᱦᱚᱸᱧ ᱦᱮᱡ ᱠᱟᱱ ᱜᱮᱭᱟ᱾ ᱱᱤᱛ ᱦᱚᱸᱧ ᱨᱚᱲᱮᱫ ᱠᱟᱱ ᱜᱮᱭᱟ᱾ ᱠᱟᱞᱥᱟ ᱚᱠᱚᱭ ᱜᱚᱜ ᱞᱮᱫᱟ? ᱠᱟᱞᱥᱟ ᱟᱢ ᱜᱮᱛᱚ? ᱠᱟᱞᱥᱟ ᱢᱟ ᱥᱮᱬᱟ ᱦᱚᱲ ᱵᱚᱱ ᱜᱚᱜ ᱠᱟᱜ ᱜᱮᱭᱟ᱾ ᱚᱠᱚᱭ ᱢᱮᱱᱫᱟ ᱵᱟᱹᱧ ᱜᱚᱜ ᱠᱟᱫᱟ ᱠᱟᱞᱥᱟ? ᱤᱧ ᱵᱟᱹᱧ ᱜᱚᱜ ᱠᱟᱫᱟ ᱭᱟ᱾ ᱦᱮᱸ? ᱤᱧ ᱜᱚᱜ ᱠᱟᱫᱟ᱾ ᱟᱢ ᱢᱟ ᱞᱟᱦᱟ ᱨᱮᱢ ᱵᱟᱯᱞᱟᱭᱮᱱᱟ, ᱟᱢ ᱫᱚ ᱤᱧ ᱫᱚ ᱪᱷᱟᱹᱰᱩᱣᱟᱹ ᱠᱚᱲᱟ ᱠᱟᱹᱱᱟᱹᱧ᱾ ᱟᱨ ᱥᱟᱱᱟᱢ ᱦᱚᱲ ᱢᱮᱱᱟ, "ᱦᱤᱡᱩᱜ ᱢᱮᱭᱟ, ᱦᱤᱡᱩᱜ ᱢᱮᱭᱟ᱾" ᱚᱸᱰᱮ ᱪᱟᱞᱟᱜ ᱦᱩᱭᱩᱜᱼᱟ᱾ ᱟᱸᱡᱚᱢ ᱢᱮ᱾ ᱟᱡ ᱜᱮ ᱱᱤᱛᱚᱜ ᱠᱚᱴᱟ ᱥᱮᱫ ᱱᱤᱛᱚᱜ 6 ᱥᱟᱞ ᱠᱷᱚᱱ ᱤᱧ ᱵᱟᱹᱱᱩᱧᱟ᱾ ᱟᱯᱮ ᱢᱮᱱᱟᱜ ᱯᱮᱭᱟ ᱥᱮ ᱵᱟᱹᱱᱩᱜ ᱯᱮᱭᱟ? ᱤᱧ ᱵᱟᱹᱧ ᱛᱟᱦᱮᱱᱟ ᱠᱷᱟᱱ ᱱᱤᱭᱟᱹ ᱠᱟᱛᱷᱟ ᱜᱮ, ᱚᱱᱟᱜᱤᱧ ᱢᱮᱱᱫᱟ, ᱥᱟᱞᱟ, ᱥᱤᱢ ᱥᱟᱺᱰᱤ ᱵᱟᱭ ᱛᱟᱦᱮᱱ ᱨᱮᱦᱚᱸ ᱵᱟᱭ ᱠᱩᱲᱟᱹ ᱥᱮᱛᱟ ᱠᱚ ᱜᱮᱭᱟ᱾ ᱦᱮᱸ ᱥᱮ ᱵᱟᱝ? ᱤᱱᱟᱹ ᱠᱟᱛᱷᱟ ᱜᱮ᱾ ᱞᱟᱦᱟ ᱨᱮ ᱫᱚᱢᱮ ᱨᱚᱲ ᱚᱱᱟᱜᱮ ᱵᱩᱡᱷᱟᱹᱣ ᱡᱚᱝᱟ ᱵᱚᱱ᱾ ᱦᱮᱸ ᱥᱮ ᱵᱟᱝ? ᱦᱮᱸ, ᱵᱩᱡᱷᱟᱹᱣ ᱡᱚᱝᱟ ᱵᱚᱱ᱾ ᱛᱚ ᱵᱩᱡᱷᱟᱹᱣ ᱞᱮᱠᱟ ᱵᱚᱱ ᱦᱮᱡ ᱠᱟᱱ ᱜᱮᱭᱟ᱾ ᱟᱫᱚ ᱚᱱᱟᱜᱤᱧ ᱢᱮᱱᱫᱟ, ᱵᱩᱡᱷᱟᱹᱣ ᱱᱩᱭ ᱴᱷᱮᱱ ᱵᱚᱱ ᱵᱩᱡᱷᱟᱹᱣ, ᱟᱨᱦᱚᱸ ᱵᱚᱱ ᱪᱟᱞᱟᱜᱼᱟ ᱮᱴᱟᱜ ᱦᱚᱲ ᱴᱷᱮᱱ᱾ ᱟᱞᱮ ᱢᱟ ᱱᱚᱰᱮ ᱟᱫᱚ ᱵᱟᱝ, ᱟᱫᱚ ᱱᱩᱠᱤᱱ ᱛᱟᱞᱟ ᱢᱟ ᱱᱚᱰᱮ ᱠᱚ ᱵᱟᱹᱭᱴᱷᱟᱹ ᱠᱟᱱᱟ, ᱮ ᱛᱟᱞᱟ ᱢᱟ, ᱵᱩᱡᱷᱟᱹᱣ ᱫᱚ ᱛᱟᱞᱟ ᱢᱟ᱾ ᱵᱚᱦᱲᱟ ᱪᱤᱠᱟᱹᱧ ᱢᱤᱫ ᱫᱚ᱾ ᱮ ᱛᱟᱞᱟ ᱢᱟ, ᱦᱳᱭ᱾ ᱤᱧ ᱫᱚ ᱤᱧᱟᱹᱜ ᱨᱤᱥᱤᱧ ᱦᱟᱛᱟᱣ ᱫᱟ᱾ ᱦᱳᱭ, ᱮ ᱛᱟᱞᱟ ᱢᱟ, ᱛᱚᱵᱮ? ᱢᱮᱱᱟ ᱠᱚ ᱟᱞᱮ ᱴᱚᱞᱟ ᱨᱮ 18ᱴᱤ ᱠᱚᱲᱟ ᱢᱮᱱᱟᱜ ᱞᱮᱭᱟ, 18ᱴᱤ ᱛᱟᱞᱟ ᱨᱮ ᱵᱟᱨᱭᱟ ᱠᱚᱲᱟ ᱠᱤᱱ ᱚᱪᱚᱜ ᱠᱷᱟᱡ ᱫᱚ ᱢᱚᱡᱽ ᱟᱹᱭᱠᱟᱹᱜᱼᱟ? ᱛᱟᱦᱮᱱᱟᱠᱤᱱ ᱟᱹᱛᱩ ᱨᱮᱜᱮ, ᱦᱮᱸ ᱥᱮ ᱵᱟᱝ? ᱦᱮᱸ? ᱟᱫᱚ ᱠᱩᱪ ᱵᱟᱝ ᱠᱩᱪ ᱮᱢᱚᱜ ᱦᱩᱭᱩᱜᱼᱟ ᱥᱮ ᱪᱮᱫ ᱞᱮᱠᱟ ᱟᱹᱭᱠᱟᱹᱜᱼᱟ? ᱦᱮᱸ, ᱟᱢ ᱜᱮ ᱞᱟᱹᱭ ᱢᱮ ᱟᱪᱪᱷᱟ, ᱵᱤᱪᱟᱹᱨ ᱨᱮᱱᱟᱜ ᱟᱡᱤᱵ ᱯᱷᱮᱥᱮᱞ᱾ ᱱᱮᱥ ᱟᱢ ᱫᱚ ᱫᱤᱱ ᱦᱚᱲ ᱠᱚ ᱤᱭᱩᱴᱩᱵ ᱮᱢ ᱧᱮᱞ ᱠᱮᱫᱟ, ᱫᱚ ᱵᱟᱢ ᱮᱢᱚᱜ ᱠᱟᱱᱟ᱾ ᱵᱟᱝ, ᱤᱧ 5 ᱥᱟᱞ ᱠᱷᱚᱱ ᱵᱟᱹᱧ ᱮᱢᱚᱜ ᱠᱟᱱᱟ᱾ ᱦᱮᱸ, ᱛᱚ ᱯᱚᱭᱥᱟ ᱠᱚ ᱠᱟᱹᱢᱤᱢ ᱪᱟᱞᱟᱣ ᱠᱟᱱ ᱛᱟᱦᱮᱸᱫ᱾ ᱥᱮ ᱵᱟᱝ? ᱠᱟᱹᱢᱤ ᱪᱟᱞᱟᱣ ᱠᱟᱱ ᱛᱟᱦᱮᱸᱫ ᱜᱮᱭᱟ᱾ ᱵᱳᱢᱵᱟᱭ ᱪᱟᱞᱟᱣ ᱠᱟᱱᱟ, ᱵᱳᱢᱵᱟᱭ᱾ ᱚᱱᱟ ᱵᱚᱫᱚᱞ ᱛᱮ ᱟᱡ ᱫᱟᱭ ᱮᱢᱚᱜ ᱠᱟᱱ ᱛᱟᱦᱮᱸᱫ ᱜᱮᱭᱟ᱾ ᱤᱧ ᱵᱟᱹᱧ ᱮᱢ ᱠᱟᱱᱟ ᱯᱚᱭᱥᱟ᱾ ᱟᱨ ᱠᱟᱞᱚᱢ ᱥᱟᱛᱚᱢ ᱟᱨᱦᱚᱸ ᱪᱮᱫ ᱦᱮᱸ, ᱟᱪᱪᱷᱟ, ᱴᱷᱤᱠ ᱜᱮᱭᱟ, ᱦᱤᱡᱩᱜᱼᱟ ᱦᱟᱸᱜ᱾ ᱦᱮᱸ, ᱦᱮᱸ᱾ ᱥᱮ ᱵᱟᱝ? ᱩᱱᱤ ᱦᱟᱹᱱᱤ ᱠᱚᱲᱟ ᱢᱮᱱᱟ ᱵᱟᱹᱧ ᱮᱢᱚᱜᱼᱟ᱾ ᱪᱚᱞᱚ, ᱦᱮᱸ ᱢᱟ, ᱵᱟᱵᱩᱱ ᱠᱟᱛᱷᱟᱭ ᱱᱤᱛᱚᱜ ᱟᱞᱚᱢ ᱮᱢᱚᱜᱼᱟ᱾ ᱟᱢ ᱞᱮ ᱠᱟᱞᱚᱢ ᱱᱮᱥ ᱞᱮ ᱵᱟᱯᱞᱟ ᱢᱮᱭᱟ, ᱠᱟᱞᱚᱢ ᱠᱷᱟᱱ ᱟᱢᱨᱮᱱ ᱜᱤᱫᱽᱨᱟᱹ ᱢᱮᱱᱟ, "ᱵᱟᱵᱟ, ᱚᱸᱰᱮ ᱯᱨᱚᱥᱟᱫ ᱤᱧ ᱡᱚᱢᱟ᱾" ᱢᱟ ᱟᱞᱮ ᱢᱟ ᱟᱢᱨᱮᱱ ᱜᱤᱫᱽᱨᱟᱹ ᱮᱠᱟᱞ ᱚᱱᱟ ᱤᱭᱟᱹ ᱥᱟᱠᱟᱢ ᱮᱢ ᱠᱟᱛᱮ ᱞᱮ ᱠᱩᱞ ᱜᱚᱫ ᱠᱟᱜᱼᱟ᱾ ᱪᱚᱞᱚ, ᱴᱷᱤᱠ ᱜᱮᱭᱟ, ᱫᱮᱞᱟ, ᱫᱮᱞᱟ, ᱱᱤᱛᱚᱜ ᱠᱷᱟᱱ ᱟᱨ ᱡᱟᱦᱟᱸ ᱥᱮᱫ ᱵᱚᱱ ᱪᱟᱞᱟᱜᱼᱟ᱾ ᱵᱩᱡᱷᱟᱹᱣ ᱠᱮᱫᱟ ᱵᱮᱱ? ᱥᱮ ᱵᱟᱢ ᱵᱩᱡᱷᱟᱹᱣ ᱞᱮᱫᱟ? ᱵᱩᱡᱷᱟᱹᱣ ᱠᱮᱫᱟᱞᱤᱧ᱾ ᱟᱫᱚ ᱠᱟᱹᱦᱱᱤ ᱵᱩᱡᱷᱟᱹᱣ ᱠᱮᱫᱟᱢ ᱥᱮ ᱯᱩᱨᱟᱹᱣ ᱞᱮᱱᱟ ᱥᱮ ᱵᱟᱝ? ᱟᱨ ᱡᱟᱦᱟᱸ ᱥᱮᱫ ᱵᱚᱱ ᱪᱟᱞᱟᱜᱼᱟ ᱱᱤᱛᱚᱜ? ᱱᱚᱣᱟ ᱫᱚ ᱠᱷᱩᱥᱤ ᱵᱟᱞᱟ ᱵᱟᱛ ᱠᱟᱱᱟ᱾ ᱦᱮᱸ, ᱫᱮᱞᱟ ᱵᱚᱱ᱾ ᱥᱮ ᱪᱮᱫ? ᱟᱨ ᱚᱱᱟ ᱥᱚᱢᱟᱡᱽ ᱠᱷᱚᱱ ᱫᱚ ᱵᱟᱠᱚ ᱵᱟᱹᱲᱤᱡᱚᱜᱼᱟ ᱠᱚᱲᱟ ᱫᱚ, ᱵᱩᱡᱷᱟᱹᱣ ᱠᱮᱫᱟᱢ? ᱟᱫᱚ ᱡᱟᱦᱟᱱᱟᱜ ᱜᱮᱯᱮ ᱢᱮᱱ ᱚᱱᱟ ᱨᱮ᱾ ᱦᱮᱸ, ᱴᱷᱤᱠ ᱜᱮᱭᱟ, ᱵᱟᱵᱮᱱ ᱮᱢᱚᱜ ᱠᱷᱟᱱ ᱟᱞᱚ ᱵᱮᱱ ᱮᱢᱚᱜᱼᱟ᱾ ᱰᱟᱸᱰᱚᱢ ᱞᱤᱧ ᱮᱢᱟ, ᱴᱷᱤᱠ ᱜᱮᱭᱟ? ᱦᱮᱸ᱾ ᱚᱱᱟ ᱜᱮᱪᱚ ᱵᱟᱨ ᱯᱞᱮᱴ ᱤᱭᱟᱹ ᱵᱟᱧᱪᱟᱣ᱾ ᱯᱨᱚᱥᱟᱫ᱾ ᱦᱮᱸ, ᱫᱮᱞᱟ, ᱫᱮᱞᱟ ᱵᱚᱱ, ᱫᱮᱞᱟ ᱵᱚᱱ᱾